ᱡᱚᱦᱟᱨ ᱜᱮ ᱜᱟᱛᱮ ᱠᱚ᱾ ᱛᱮᱦᱮᱧ ᱟᱹᱰᱤ ᱫᱩᱠ ᱟᱨ ᱵᱷᱟᱵᱽᱱᱟ ᱥᱟᱞᱟᱜ ᱢᱤᱫᱴᱮᱱ ᱵᱷᱤᱰᱤᱭᱳ ᱥᱮ ᱢᱤᱫᱴᱮᱱ ᱠᱷᱚᱵᱚᱨ ᱱᱚᱣᱟ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱟᱨ ᱚᱱᱟ ᱫᱚ ᱥᱳᱞᱳᱢᱤ ᱢᱩᱨᱢᱩᱣᱟᱜ ᱱᱚᱣᱟ ᱫᱷᱩᱲᱤ ᱫᱷᱟᱹᱨᱛᱤ ᱠᱷᱚᱱ ᱦᱟᱱᱟ ᱯᱩᱨᱤ ᱛᱮ ᱪᱟᱞᱟᱣᱮᱱ ᱨᱮᱭᱟᱜ ᱠᱷᱚᱵᱚᱨ ᱠᱟᱱᱟ᱾ ᱢᱮᱱᱠᱷᱟᱱ ᱱᱚᱣᱟ ᱠᱷᱚᱵᱚᱨ ᱫᱚ ᱪᱮᱫᱟᱜ ᱤᱱᱟᱹᱜ ᱠᱟᱡᱟᱠ ᱫᱚ ᱵᱷᱟᱭᱨᱟᱞᱚᱜ ᱠᱟᱱᱟ? ᱪᱮᱫᱟᱜ ᱡᱮ ᱩᱱᱤ ᱠᱩᱲᱤ ᱫᱚ ᱟᱡᱛᱮ ᱟᱭᱟᱜ ᱡᱤᱣᱤ ᱦᱟᱛᱟᱣ ᱠᱮᱫᱟᱭ ᱟᱨ ᱥᱩᱥᱟᱭᱤᱰ ᱠᱮᱫᱟᱭ, ᱟᱨ ᱩᱱᱤ ᱫᱚ ᱱᱚᱣᱟ ᱫᱷᱩᱲᱤ ᱫᱷᱟᱹᱨᱛᱤ ᱠᱷᱚᱱ ᱦᱟᱱᱟ ᱯᱩᱨᱤ ᱛᱮ ᱪᱟᱞᱟᱣ ᱮᱱᱟ᱾ ᱱᱚᱣᱟ ᱫᱚ ᱥᱟᱫᱷᱟᱨᱚᱱ ᱠᱷᱚᱵᱚᱨ ᱫᱚ ᱚᱱᱟ ᱤᱭᱟᱹᱛᱮ ᱵᱟᱝ ᱠᱟᱱᱟ, ᱪᱮᱫᱟᱜ ᱡᱮ ᱱᱩᱭ ᱠᱩᱲᱤᱭᱟᱜ ᱫᱩᱞᱟᱹᱲ ᱨᱮᱭᱟᱜ ᱥᱚᱢᱵᱚᱱᱫᱷ ᱫᱚ ᱚᱱᱠᱟᱱ ᱠᱚᱲᱟ ᱥᱚᱸᱜᱮ ᱛᱟᱦᱮᱸ ᱠᱟᱱᱟ, ᱚᱠᱚᱭ ᱠᱚᱲᱟ ᱫᱚ ᱟᱹᱰᱤ ᱵᱷᱟᱭᱨᱟᱞ ᱠᱚᱲᱟ ᱠᱟᱱᱟᱭ, ᱯᱟᱥᱮᱡ ᱡᱚᱛᱚ ᱦᱚᱲ ᱵᱚᱱ ᱵᱟᱲᱟᱭ ᱠᱟᱫᱮᱭᱟ᱾ ᱩᱱᱤ ᱠᱚᱲᱟᱣᱟᱜ ᱧᱩᱛᱩᱢ ᱫᱚ ᱠᱟᱱᱟ ᱞᱟᱵᱟ ᱦᱟᱸᱥᱫᱟ, ᱢᱤᱫᱴᱮᱱ ᱤᱱᱴᱟᱨᱱᱮᱥᱱᱟᱞ ᱵᱞᱚᱜᱟᱨ ᱠᱟᱱᱟᱭ᱾ ᱱᱚᱣᱟ ᱠᱷᱚᱵᱚᱨ ᱫᱚ ᱚᱱᱟ ᱤᱭᱟᱹᱛᱮ ᱵᱷᱟᱭᱨᱟᱞᱚᱜ ᱠᱟᱱᱟ, ᱪᱮᱫᱟᱜ ᱡᱮ ᱱᱩᱠᱤᱱᱟᱜ ᱫᱩᱞᱟᱹᱲ ᱨᱮᱭᱟᱜ ᱥᱚᱢᱵᱚᱱᱫᱷ ᱫᱚ ᱥᱳᱞᱳᱢᱤ ᱱᱚᱣᱟ ᱫᱷᱩᱲᱤ ᱫᱷᱟᱹᱨᱛᱤ ᱨᱮ ᱛᱟᱦᱮᱱ ᱡᱚᱠᱷᱟᱡ ᱜᱮ, ᱱᱩᱠᱤᱱᱟᱜ ᱫᱩᱞᱟᱹᱲ ᱨᱮᱭᱟᱜ ᱥᱚᱢᱵᱚᱱᱫᱷ ᱢᱚᱡᱽ ᱛᱟᱦᱮᱸ ᱠᱟᱱ ᱡᱚᱠᱷᱟᱡ ᱜᱮ ᱥᱳᱥᱟᱞ ᱢᱤᱰᱤᱭᱟ ᱨᱮᱫᱚ ᱵᱷᱟᱭᱨᱟᱞ ᱟᱠᱟᱱ ᱛᱟᱦᱮᱱᱟ᱾ ᱱᱩᱠᱤᱱ ᱫᱚ ᱟᱭᱢᱟ ᱡᱟᱭᱜᱟ ᱠᱤᱱ ᱫᱟᱬᱟ ᱠᱮᱫᱟ, ᱟᱭᱢᱟ ᱡᱟᱭᱜᱟ ᱨᱮ ᱩᱱᱠᱤᱱᱟᱜ ᱯᱷᱳᱴᱳ ᱠᱤᱱ ᱦᱟᱛᱟᱣ ᱠᱮᱫᱟ, ᱵᱷᱤᱰᱤᱭᱳᱥ ᱠᱤᱱ ᱦᱟᱛᱟᱣ ᱠᱮᱫᱟ, ᱟᱨ ᱚᱱᱟ ᱫᱚ ᱥᱳᱥᱟᱞ ᱢᱤᱰᱤᱭᱟ ᱨᱮᱠᱤᱱ ᱟᱯᱞᱳᱰ ᱞᱮᱫᱟ᱾ ᱢᱮᱱᱠᱷᱟᱱ ᱟᱪᱠᱟ ᱜᱮ ᱥᱳᱞᱳᱢᱤ ᱢᱩᱨᱢᱩ ᱫᱚ ᱱᱚᱣᱟ ᱫᱷᱩᱲᱤ ᱫᱷᱟᱹᱨᱛᱤ ᱠᱷᱚᱱ ᱪᱟᱞᱟᱣ ᱮᱱᱟ, ᱵᱟᱹᱜᱤᱭᱟᱜ ᱵᱚᱱᱟ, ᱟᱨ ᱟᱡᱛᱮ ᱟᱭᱟᱜ ᱡᱤᱣᱤ ᱦᱟᱛᱟᱣ ᱠᱮᱫᱟ᱾ ᱟᱨ ᱱᱤᱛᱚᱜ ᱵᱚᱱ ᱧᱮᱞᱟ ᱥᱳᱥᱟᱞ ᱢᱤᱰᱤᱭᱟ ᱨᱮ ᱟᱭᱢᱟ ᱦᱚᱲ ᱫᱚ ᱱᱚᱣᱟ ᱵᱷᱤᱰᱤᱭᱳ ᱵᱟᱵᱚᱫ ᱛᱮ, ᱱᱚᱣᱟ ᱠᱷᱚᱵᱚᱨ ᱵᱟᱵᱚᱫ ᱛᱮ ᱟᱞᱟᱜᱽ ᱟᱞᱟᱜᱽ ᱨᱤᱭᱮᱠᱥᱚᱱ ᱠᱚ ᱮᱢ ᱮᱫᱟ᱾ ᱛᱚᱵᱮ ᱤᱧ ᱫᱚ ᱥᱳᱞᱳᱢᱤ ᱢᱩᱨᱢᱩ ᱫᱚ ᱟᱭᱢᱟ ᱵᱚᱪᱷᱚᱨ ᱠᱷᱚᱱ ᱤᱧ ᱵᱟᱲᱟᱭ ᱠᱟᱫᱮᱭᱟ, ᱢᱤᱫᱴᱮᱱ ᱟᱹᱰᱤ ᱢᱚᱡᱽ ᱜᱟᱛᱮ ᱞᱤᱧ ᱛᱟᱦᱮᱸ ᱠᱟᱱᱟ ᱵᱮᱝᱜᱟᱞᱳᱨ ᱠᱷᱚᱱ ᱜᱮ᱾ ᱤᱧ ᱵᱮᱝᱜᱟᱞᱳᱨ ᱨᱤᱧ ᱯᱟᱲᱦᱟᱜ ᱠᱟᱱ ᱛᱟᱦᱮᱱᱟ, ᱚᱱᱟ ᱥᱚᱢᱚᱭ ᱠᱷᱚᱱ ᱜᱮ ᱩᱱᱤ ᱫᱚ ᱟᱹᱰᱤ ᱢᱚᱡᱽ ᱜᱟᱛᱮ ᱛᱟᱦᱮᱸ ᱠᱟᱱᱟ, ᱟᱨ ᱩᱱᱤ ᱫᱚᱧ ᱵᱟᱲᱟᱭ ᱠᱮᱫᱮᱭᱟ ᱛᱤᱱᱟᱹᱜ ᱢᱚᱡᱽ ᱠᱩᱲᱤ ᱠᱟᱱᱟᱭ ᱢᱮᱱᱛᱮ᱾ ᱟᱨ ᱚᱱᱟ ᱛᱟᱭᱱᱚᱢ ᱟᱭᱢᱟ ᱫᱤᱱ ᱵᱟᱫ ᱢᱤᱫ ᱫᱚᱢ ᱱᱚᱣᱟ ᱪᱟᱞᱟᱣᱮᱱ 16 ᱮᱯᱨᱤᱞ ᱤᱧ ᱴᱷᱮᱱ ᱮ ᱯᱷᱳᱱ ᱠᱮᱫᱟ, ᱟᱨ ᱯᱷᱳᱱ ᱠᱟᱛᱮ ᱮ ᱞᱟᱹᱭ ᱟᱹᱫᱤᱧᱟ ᱟᱭᱟᱜ ᱫᱩᱞᱟᱹᱲ ᱨᱮᱭᱟᱜ ᱠᱟᱹᱦᱱᱤ ᱵᱟᱵᱚᱫ ᱛᱮ, ᱪᱮᱫ ᱞᱮᱠᱟ ᱩᱱᱤᱭᱟᱜ ᱫᱩᱞᱟᱹᱲ ᱨᱮ ᱮᱴᱠᱮᱴᱚᱬᱮ ᱡᱟᱱᱟᱢ ᱮᱱᱟ, ᱯᱨᱚᱵᱞᱮᱢ ᱩᱱᱠᱤᱱᱟᱜ ᱫᱩᱞᱟᱹᱲ ᱛᱟᱞᱟᱨᱮ ᱪᱮᱫ ᱞᱮᱠᱟ ᱦᱮᱡ ᱮᱱᱟ᱾ ᱛᱚ ᱤᱧ ᱠᱷᱟᱴᱚ ᱢᱟᱪᱷᱟᱛᱮ ᱱᱚᱣᱟ ᱡᱤᱱᱤᱥ ᱤᱧ ᱵᱩᱡᱷᱟᱹᱣ ᱵᱚᱱᱟ, ᱡᱮᱢᱚᱱ ᱵᱚᱱ ᱵᱩᱡᱷᱟᱹᱣ ᱵᱚᱞᱮ ᱱᱩᱭᱟᱜ ᱟᱡᱛᱮ ᱡᱤᱣᱤ ᱟᱞᱟᱭ ᱠᱮᱫᱟ, ᱚᱱᱟ ᱛᱟᱭᱱᱚᱢ ᱨᱮ ᱪᱮᱫ ᱜᱷᱚᱴᱚᱱᱟ ᱛᱟᱦᱮᱸ ᱠᱟᱱᱟ, ᱪᱮᱫᱟᱜ ᱮ ᱚᱱᱠᱟ ᱠᱮᱫᱟ, ᱤᱱᱟᱹᱜ ᱞᱟᱹᱴᱩ ᱜᱚᱴᱟ ᱫᱚ ᱪᱮᱫᱟᱜ ᱜᱚᱴᱟ ᱠᱮᱫᱟ ᱟᱡᱛᱮ? ᱡᱤᱣᱤ ᱦᱟᱛᱟᱣ ᱫᱚ ᱠᱟᱹᱴᱤᱡ ᱢᱟᱹᱴᱤᱡ ᱡᱤᱱᱤᱥ ᱫᱚ ᱵᱟᱝ ᱠᱟᱱᱟ, ᱱᱚᱣᱟ ᱫᱚ ᱢᱤᱫᱴᱮᱱ ᱥᱤᱢ ᱥᱩᱠᱨᱤ ᱜᱚᱡ ᱞᱮᱠᱟᱱ ᱡᱤᱱᱤᱥ ᱫᱚ ᱵᱟᱝ ᱠᱟᱱᱟ, ᱱᱚᱣᱟ ᱫᱚ ᱟᱭᱟᱜ ᱢᱟᱱᱣᱟ ᱡᱤᱣᱤ, ᱚᱠᱟ ᱫᱚ ᱢᱤᱫᱴᱮᱡ ᱜᱮ ᱟᱨ ᱢᱤᱫ ᱫᱚᱢ ᱜᱮᱢ ᱧᱟᱢ ᱮᱫᱟ, ᱚᱱᱟ ᱡᱤᱣᱤ ᱩᱱᱤ ᱫᱚ ᱟᱡ ᱛᱮ ᱦᱟᱛᱟᱣ ᱠᱮᱫ ᱛᱮ ᱤᱱᱟᱹᱜ ᱫᱩᱠ ᱨᱮᱭᱟᱜ ᱥᱮ ᱤᱱᱟᱹᱜ ᱠᱚᱥᱴᱚ ᱛᱮ ᱩᱱᱤ ᱪᱟᱞᱟᱣ ᱮᱱᱟ, ᱵᱚᱞᱮ ᱚᱱᱠᱟᱱ ᱠᱟᱫᱟᱢ ᱦᱟᱛᱟᱣ ᱦᱩᱭᱮᱱ ᱛᱮ᱾ ᱛᱚ ᱩᱱᱤ 16 ᱮᱯᱨᱤᱞ ᱦᱤᱞᱳᱜ ᱪᱮᱫ ᱮ ᱞᱟᱹᱭ ᱟᱹᱫᱤᱧᱟ, ᱯᱷᱳᱱ ᱠᱮᱫᱟᱭ ᱤᱧ ᱴᱷᱮᱱ, ᱟᱨ ᱯᱷᱳᱱ ᱠᱟᱛᱮ ᱤᱧ ᱜᱟᱞᱢᱟᱨᱟᱣ ᱮᱱᱟ ᱰᱷᱮᱨ ᱜᱷᱟᱹᱲᱤᱡ᱾ ᱟᱨ ᱚᱱᱟᱨᱮ ᱞᱟᱹᱭ ᱠᱮᱫᱟ ᱩᱱᱤᱭᱟᱜ ᱫᱩᱞᱟᱹᱲ, ᱩᱱᱤ ᱟᱨ ᱞᱟᱵᱟᱣᱟᱜ ᱚᱠᱟ ᱫᱩᱞᱟᱹᱲ ᱨᱮᱭᱟᱜ ᱥᱚᱢᱵᱚᱱᱫᱷ ᱛᱟᱦᱮᱸ ᱠᱟᱱᱟ, ᱚᱱᱟ ᱫᱚ ᱵᱟᱹᱲᱤᱡ ᱟᱠᱟᱱ ᱛᱟᱦᱮᱸᱱᱟ᱾ ᱪᱮᱫᱟᱜ? ᱩᱱᱤ ᱪᱮᱫ ᱞᱮᱠᱟᱭ ᱞᱟᱹᱭ ᱟᱹᱫᱤᱧᱟ ᱚᱱᱠᱟᱧ ᱞᱟᱹᱭ ᱟᱵᱚᱱ ᱠᱟᱱᱟ᱾ ᱩᱱᱤ ᱫᱚᱭ ᱢᱮᱱ ᱠᱮᱫᱟ, ᱞᱟᱵᱟ ᱫᱚ ᱩᱱᱤ ᱮᱲᱮ ᱠᱟᱛᱮ ᱮ ᱯᱷᱟᱥᱟᱣ ᱠᱮᱫᱮᱭᱟ᱾ ᱛᱚ ᱮᱲᱮ ᱠᱟᱛᱮ ᱯᱷᱟᱥᱟᱣ ᱫᱚ ᱪᱮᱫ ᱞᱮᱠᱟ? ᱞᱟᱵᱟ ᱨᱮᱱ ᱫᱚ ᱵᱟᱨᱭᱟ ᱵᱟᱹᱦᱩ ᱢᱮᱱᱟᱜ ᱠᱤᱱ ᱛᱟᱭᱟ ᱟᱨ ᱢᱤᱫᱴᱮᱡ 5 ᱵᱚᱪᱷᱚᱨ ᱨᱮᱱ ᱜᱤᱫᱽᱨᱟᱹ ᱢᱮᱱᱟᱭ ᱛᱟᱭᱟ᱾ ᱟᱨ ᱚᱱᱟ ᱫᱚ ᱱᱩᱭ ᱠᱩᱲᱤ ᱫᱚ ᱵᱟᱭ ᱵᱟᱰᱟᱭ ᱠᱟᱱ ᱛᱟᱦᱮᱱᱟ ᱟᱨ ᱵᱟᱝ ᱫᱚ ᱞᱟᱵᱟᱭ ᱞᱟᱹᱭ ᱟᱫᱮ᱾ ᱟᱨ ᱩᱱᱠᱤᱱ ᱫᱚ ᱜᱚᱴᱟ ᱠᱤᱱ ᱫᱟᱬᱟ ᱠᱮᱫᱟ᱾ ᱛᱟᱭᱱᱚᱢ ᱛᱮ ᱱᱩᱭ ᱠᱩᱲᱤ ᱫᱚ ᱮᱴᱟᱜ ᱦᱚᱲ ᱥᱮᱫ ᱠᱷᱚᱱ ᱵᱟᱰᱟᱭ ᱠᱮᱫᱟ ᱵᱚᱞᱮ ᱞᱟᱵᱟ ᱫᱚ ᱩᱱᱤ ᱮᱲᱮ ᱠᱟᱫᱮᱭᱟ᱾ ᱟᱨ ᱱᱚᱣᱟ ᱚᱠᱟᱴᱟᱜ ᱩᱱᱤᱭᱟᱜ ᱩᱠᱩ ᱠᱟᱛᱷᱟ ᱠᱟᱱᱟ, ᱵᱟᱨᱭᱟ ᱵᱟᱹᱦᱩ ᱢᱮᱱᱟᱜ ᱠᱤᱱ ᱛᱟᱭᱟ ᱟᱨ ᱢᱤᱫᱴᱮᱱ ᱜᱤᱫᱽᱨᱟᱹ ᱢᱮᱱᱟᱭ ᱛᱟᱭᱟ, ᱚᱱᱟ ᱫᱚ ᱩᱱᱤ ᱵᱟᱭ ᱞᱟᱹᱭ ᱟᱫᱮᱭᱟ ᱟᱨ ᱩᱱᱤ ᱠᱩᱲᱤ ᱫᱚ ᱟᱡᱛᱮ ᱵᱟᱰᱟᱭ ᱠᱮᱫᱟ᱾ ᱱᱚᱣᱟ ᱤᱭᱟᱹᱛᱮ ᱩᱱᱤ ᱠᱩᱲᱤ ᱫᱚ ᱟᱹᱰᱤ ᱠᱟᱡᱟᱠ ᱮ ᱫᱩᱠ ᱮᱱᱟ ᱟᱨ ᱩᱱᱤ ᱞᱟᱵᱟᱭ ᱠᱩᱞᱤ ᱠᱮᱫᱮᱭᱟ ᱵᱚᱞᱮ, ᱪᱮᱫ ᱟᱢ ᱫᱚ ᱱᱚᱝᱠᱟ, ᱱᱚᱣᱟ ᱠᱟᱛᱷᱟ ᱫᱚ ᱥᱟᱹᱨᱤ ᱜᱮᱭᱟ? ᱟᱨ ᱞᱟᱵᱟ ᱦᱚᱸᱭ ᱟᱸᱜᱚᱪ ᱠᱮᱫᱟ ᱵᱚᱞᱮ, ᱦᱮᱸ, ᱱᱚᱣᱟ ᱫᱚ ᱥᱟᱹᱨᱤ ᱠᱟᱛᱷᱟ ᱠᱟᱱᱟ᱾ ᱛᱚ ᱩᱱᱠᱤᱱ ᱛᱟᱞᱟ ᱨᱮᱫᱚ ᱱᱚᱣᱟ ᱯᱨᱚᱵᱞᱮᱢ ᱫᱚ ᱮᱦᱚᱵ ᱮᱱᱟ᱾ ᱵᱟᱝ ᱫᱚ ᱞᱟᱵᱟ ᱥᱟᱶᱛᱮ ᱩᱱᱤ ᱛᱟᱦᱮᱱ, ᱵᱟᱝ ᱫᱚ ᱞᱟᱵᱟ ᱥᱟᱶᱛᱮ ᱪᱟᱞᱟᱣ ᱦᱚᱪᱚᱭᱟ᱾ ᱟᱨ ᱩᱱᱤ ᱠᱩᱲᱤ ᱫᱚ ᱱᱚᱣᱟ ᱫᱚ ᱵᱟᱝ, ᱟᱭᱢᱟ ᱡᱤᱱᱤᱥ ᱩᱱᱤ ᱞᱟᱹᱜᱤᱫ ᱮ ᱮᱢ ᱞᱮᱫᱟ, ᱩᱱᱤᱭᱟᱜ ᱥᱚᱢᱚᱭ, ᱩᱱᱤᱭᱟᱜ ᱴᱟᱠᱟ ᱯᱚᱭᱥᱟ᱾ ᱟᱨ ᱢᱤᱫ ᱠᱟᱛᱷᱟ ᱫᱚ ᱠᱟᱱᱟ ᱵᱚᱞᱮ ᱩᱱᱤᱭᱟᱜ, ᱟᱭᱟᱜ ᱤᱢᱮᱡᱽ, ᱟᱭᱟᱜ ᱪᱷᱚᱵᱤ ᱜᱚᱴᱟ ᱫᱩᱱᱤᱭᱟᱹ, ᱜᱚᱴᱟ ᱱᱤᱭᱩᱡᱽ ᱠᱚᱨᱮ ᱯᱷᱟᱭᱞᱟᱣ ᱠᱟᱱᱟ ᱵᱚᱞᱮ ᱱᱩᱠᱤᱱ ᱫᱚ ᱢᱤᱫᱴᱮᱱ ᱢᱮᱱᱟᱜ ᱠᱤᱱᱟ, ᱢᱤᱫᱴᱮᱱ ᱰᱟᱺᱜᱩᱣᱟᱹ ᱠᱩᱲᱤ, ᱢᱤᱫᱴᱮᱱ ᱠᱩᱲᱤᱭᱟᱜ ᱱᱚᱜᱼᱚ ᱱᱚᱝᱠᱟᱱ ᱪᱚᱞᱚᱱ ᱵᱟᱵᱚᱫ ᱨᱮ ᱥᱟᱣᱟᱞ ᱨᱟᱠᱟᱵᱚᱜᱼᱟ᱾ ᱚᱱᱟ ᱠᱚ ᱩᱱᱤ ᱫᱚ ᱫᱩᱠ ᱮᱱᱟ ᱟᱨ ᱯᱟᱥᱮᱡ ᱟᱭᱢᱟ ᱡᱤᱱᱤᱥ ᱩᱱᱠᱤᱱ ᱫᱚ ᱛᱟᱦᱮᱸ ᱠᱟᱱ ᱛᱟᱹᱠᱤᱱᱟ᱾ ᱛᱚᱵᱮ ᱩᱱᱤ ᱫᱚ ᱱᱚᱣᱟ ᱫᱚ ᱟᱹᱰᱤ ᱵᱤᱥᱛᱟᱨ ᱛᱮ ᱞᱟᱹᱭ ᱟᱹᱫᱤᱧᱟ᱾ ᱟᱨ ᱤᱱᱟᱹ ᱠᱟᱛᱮ ᱫᱚ ᱢᱚᱡᱽ ᱜᱮ ᱤᱧ ᱦᱚᱸᱧ ᱥᱟᱞᱦᱟ ᱵᱟᱲᱟ ᱟᱫᱮᱭᱟ, ᱴᱷᱤᱠ ᱜᱮᱭᱟ, ᱢᱚᱡᱽ ᱛᱮ ᱛᱟᱦᱮᱱ ᱵᱮᱱ, ᱡᱩᱛᱩᱜ ᱜᱮᱭᱟ ᱢᱤᱫ ᱫᱤᱱ ᱱᱚᱣᱟ ᱡᱤᱱᱤᱥ᱾ ᱪᱮᱫ ᱮ ᱢᱮᱱᱟ, ᱚᱱᱠᱟ ᱫᱚ ᱦᱩᱭᱩᱜ ᱜᱮᱭᱟ ᱨᱤᱞᱮᱥᱚᱱᱥᱤᱯ᱾ ᱢᱮᱱᱠᱷᱟᱱ ᱱᱚᱣᱟ ᱫᱷᱩᱲᱤ ᱫᱷᱟᱹᱨᱛᱤ ᱠᱷᱚᱱ ᱪᱟᱞᱟᱣ ᱨᱮᱭᱟᱜ ᱠᱷᱚᱵᱚᱨ ᱫᱚ ᱟᱪᱠᱟᱧ ᱵᱟᱰᱟᱭ ᱠᱮᱫᱟ ᱤᱧᱦᱚᱸ ᱜᱟᱛᱮ ᱛᱷᱨᱩ ᱠᱷᱚᱱ, ᱪᱮᱫᱟᱜ ᱡᱮ ᱩᱱᱠᱩ ᱥᱳᱥᱟᱞ ᱢᱤᱰᱤᱭᱟ ᱨᱮᱠᱚ ᱧᱮᱞ ᱠᱮᱫᱟ᱾ ᱛᱚᱵᱮ ᱤᱧᱟᱹᱜ ᱨᱤᱭᱮᱠᱥᱚᱱ ᱫᱚ ᱪᱮᱫ ᱠᱟᱱᱟ? ᱤᱧ ᱫᱚ ᱱᱤᱭᱟᱹᱧ ᱢᱮᱱᱫᱟ, ᱵᱚᱞᱮ ᱩᱱᱤ ᱠᱩᱲᱤ ᱫᱚ ᱦᱮᱸ ᱟᱡᱛᱮ ᱡᱤᱣᱤ ᱟᱞᱟᱭ ᱠᱮᱫᱟ, ᱢᱮᱱᱠᱷᱟᱱ ᱚᱱᱟ ᱛᱟᱭᱱᱚᱢ ᱫᱚ ᱴᱚᱨᱪᱟᱨ ᱛᱟᱦᱮᱸ ᱠᱟᱱᱟ᱾ ᱪᱮᱫᱟᱜ ᱡᱮ ᱩᱱ ᱡᱚᱠᱷᱚᱱ ᱩᱱᱤ ᱠᱩᱲᱤ ᱫᱚ ᱴᱚᱨᱪᱟᱨ ᱥᱚᱵᱫ ᱮ ᱤᱭᱩᱡᱽ ᱞᱮᱫᱟ, ᱵᱚᱞᱮ ᱴᱚᱨᱪᱟᱨ ᱫᱤᱧᱟ᱾ ᱚᱱᱟ ᱴᱚᱨᱪᱟᱨ ᱛᱟᱦᱮᱸ ᱠᱟᱱᱟ᱾ ᱟᱨ ᱚᱱᱟ ᱤᱭᱟᱹᱛᱮ ᱱᱩᱭ ᱫᱚ ᱢᱚᱡᱽᱵᱩᱨ ᱮᱱᱟ, ᱱᱩᱭ ᱠᱩᱲᱤ ᱫᱚ ᱟᱭᱟᱜ ᱡᱤᱣᱤ ᱟᱞᱟᱭ ᱞᱟᱹᱜᱤᱫ᱾ ᱟᱭᱢᱟ ᱦᱚᱲ ᱯᱮ ᱢᱮᱱ ᱫᱟᱲᱮᱭᱟᱜᱼᱟ ᱯᱟᱥᱮᱡ ᱵᱟᱝ, ᱩᱱᱤ ᱠᱩᱲᱤ ᱫᱚ ᱟᱨᱦᱚᱸ ᱮᱴᱟᱜ ᱤᱭᱟᱹ, ᱩᱱᱤ ᱠᱩᱲᱤ ᱫᱚ ᱱᱚᱣᱟ ᱯᱨᱚᱵᱞᱮᱢ ᱫᱚ ᱵᱟᱝ ᱛᱟᱦᱮᱸ ᱠᱟᱱ ᱛᱟᱭᱟ, ᱮᱴᱟᱜ ᱯᱨᱚᱵᱞᱮᱢ ᱤᱭᱟᱹᱛᱮ ᱤᱭᱟᱹᱭᱮᱱᱟ ᱟᱨ ᱞᱟᱵᱟ ᱫᱚᱠᱚ ᱯᱷᱟᱸᱥᱟᱣ ᱫᱮᱭᱟ, ᱚᱱᱠᱟ ᱨᱤᱭᱮᱠᱥᱚᱱ ᱦᱤᱡᱩᱜ ᱠᱟᱱᱟ᱾ ᱢᱮᱱᱠᱷᱟᱱ ᱤᱧ ᱫᱚ ᱩᱱᱠᱩ ᱞᱟᱹᱜᱤᱫ ᱱᱚᱣᱟᱧ ᱨᱚᱲ ᱨᱩᱣᱟᱹᱲ ᱮᱫᱟ, ᱞᱟᱵᱟ ᱫᱚ ᱩᱱᱤ ᱨᱮᱱ ᱵᱚᱭᱯᱷᱨᱮᱱᱰ ᱮ ᱛᱟᱦᱮᱸ ᱠᱟᱱᱟ, ᱩᱱᱤ ᱨᱮᱱ ᱫᱩᱞᱟᱹᱲᱤᱭᱟᱹ ᱛᱟᱦᱮᱸ ᱠᱟᱱᱟ᱾ ᱮᱱ ᱨᱮᱦᱚᱸ ᱪᱮᱫᱟᱜ ᱩᱱᱤᱭᱟᱜ ᱜᱚᱡ ᱨᱮᱭᱟᱜ ᱠᱷᱚᱵᱚᱨ ᱟᱸᱡᱚᱢ ᱠᱟᱛᱮ ᱱᱤᱛ ᱦᱟᱹᱵᱤᱡ ᱵᱟᱝ ᱫᱚ ᱦᱚᱲᱢᱚ ᱴᱷᱮᱡ ᱮ ᱪᱟᱞᱟᱣ ᱟᱠᱟᱱ, ᱩᱱᱤᱭᱟᱜ ᱚᱠᱟ ᱜᱚᱡ ᱟᱠᱟᱱ ᱢᱟᱹᱲᱤ ᱛᱟᱦᱮᱸ ᱠᱟᱱ ᱚᱸᱰᱮ ᱵᱟᱝ ᱫᱚᱭ ᱪᱟᱞᱟᱣ ᱟᱠᱟᱱ, ᱵᱟᱝ ᱫᱚ ᱢᱤᱫᱴᱮᱡ ᱦᱚᱸᱭ ᱨᱤᱭᱮᱠᱴ ᱟᱠᱟᱫ ᱥᱳᱥᱟᱞ ᱢᱤᱰᱤᱭᱟ ᱨᱮ? ᱚᱠᱟᱭᱮᱱᱟ ᱩᱱᱤ ᱫᱚ? ᱦᱩᱫᱤᱥ ᱟᱨ ᱪᱤᱱᱛᱟᱹ ᱨᱮᱭᱟᱜ ᱠᱟᱛᱷᱟ ᱠᱟᱱᱟ᱾ ᱤᱧ ᱨᱮᱱ ᱡᱩᱨᱤ ᱥᱮ ᱤᱧ ᱚᱠᱚᱭᱤᱧ ᱫᱩᱞᱟᱹᱲ ᱫᱮᱭᱟ, ᱩᱱᱤ ᱡᱟᱦᱟᱱ ᱮᱴᱟᱜ ᱡᱟᱭᱜᱟ ᱨᱮ ᱢᱮᱱᱟᱭᱟ, ᱚᱸᱰᱮ ᱩᱱᱤ ᱥᱟᱶᱛᱮ ᱮᱠᱥᱤᱰᱮᱱᱴ ᱦᱩᱭᱱᱟ, ᱪᱮᱫ ᱤᱧ ᱫᱚ ᱢᱤᱫ ᱫᱚᱢ ᱦᱚᱸ ᱵᱟᱹᱧ ᱠᱩᱞᱤ ᱵᱩᱡᱷᱟᱹᱣ ᱠᱚᱣᱟ ᱪᱮᱫ ᱦᱩᱭ ᱠᱟᱱᱟ? ᱥᱮ ᱩᱱᱤ ᱢᱟ ᱢᱤᱫᱴᱮᱱ ᱤᱱᱴᱟᱨᱱᱮᱥᱱᱟᱞ ᱵᱞᱚᱜᱟᱨ ᱠᱟᱱᱟᱭ, ᱢᱤᱫᱴᱮᱱ ᱚᱱᱠᱟᱱ ᱦᱚᱲ ᱠᱟᱱᱟᱭ ᱚᱠᱚᱭ ᱫᱚ ᱯᱷᱮᱱᱥ ᱯᱷᱚᱞᱳᱭᱤᱝ ᱟᱭᱢᱟ ᱢᱮᱱᱟᱜ ᱠᱚᱛᱟᱭᱟ᱾ ᱩᱱᱤ ᱢᱟ ᱠᱟᱹᱴᱤᱡ ᱠᱟᱹᱴᱤᱡ ᱡᱤᱱᱤᱥ ᱥᱳᱥᱟᱞ ᱢᱤᱰᱤᱭᱟ ᱨᱮ ᱟᱯᱞᱳᱰ, ᱢᱮᱱᱠᱷᱟᱱ ᱱᱚᱣᱟ ᱡᱤᱱᱤᱥ ᱫᱚ ᱪᱮᱫᱟᱜ ᱵᱟᱭ ᱟᱯᱞᱳᱰ ᱮᱫᱟ? ᱥᱮ ᱱᱚᱣᱟ ᱡᱤᱱᱤᱥ ᱵᱟᱵᱚᱫ ᱛᱮ ᱪᱮᱫᱟᱜ ᱵᱟᱭ ᱨᱤᱭᱮᱠᱴ ᱮᱫᱟ? ᱚᱠᱟᱭᱮᱱᱟ, ᱟᱫ ᱮᱱᱟᱭ ᱱᱤᱛᱚᱜ ᱫᱚ? ᱟᱨ ᱧᱮᱞ ᱢᱮ, ᱱᱚᱣᱟ ᱫᱚ ᱚᱠᱟ ᱯᱩᱞᱤᱥ ᱠᱚ ᱠᱟᱹᱢᱤᱭᱟ, ᱚᱱᱟ ᱫᱚᱠᱚ ᱠᱟᱹᱢᱤᱭᱟ, ᱴᱷᱤᱠ ᱜᱮᱭᱟ᱾ ᱩᱱᱤᱭᱟᱜ ᱱᱤᱛᱚᱜ ᱩᱱᱤ ᱠᱩᱲᱤᱭᱟᱜ ᱯᱷᱳᱱ ᱨᱮ ᱠᱚᱞ ᱦᱤᱥᱴᱨᱤ, ᱠᱚᱞ ᱨᱮᱠᱚᱨᱰᱤᱝᱥ ᱥᱮ ᱠᱚᱞ ᱚᱱᱟ ᱪᱮᱫ ᱠᱚ ᱪᱟᱞᱟᱣ ᱠᱟᱱᱟ, ᱚᱱᱟ ᱠᱚ ᱴᱨᱮᱠ ᱞᱮᱠᱷᱟᱡ ᱫᱚᱠᱚ ᱵᱩᱡᱷᱟᱹᱣᱟ ᱥᱟᱹᱨᱤᱭᱟᱜ ᱪᱮᱫ ᱠᱟᱱᱟ ᱟᱨ ᱟᱹᱣᱲᱤᱭᱟᱜ ᱪᱮᱫ ᱠᱟᱱᱟ᱾ ᱢᱮᱱᱠᱷᱟᱱ ᱟᱵᱚ ᱥᱟᱫᱷᱟᱨᱚᱱ ᱦᱚᱲ, ᱪᱮᱫ ᱟᱵᱚᱨᱮᱱ ᱠᱩᱲᱤ ᱠᱚ ᱱᱚᱝᱠᱟ ᱠᱚ ᱟᱠᱚᱣᱟᱜ ᱠᱟᱹᱢᱤ ᱯᱩᱨᱟᱹᱣ ᱠᱟᱛᱮ ᱱᱚᱝᱠᱟ ᱠᱚ ᱵᱟᱨᱵᱟᱫ ᱜᱤᱰᱤ ᱠᱟᱠᱚ ᱠᱟᱱᱟ, ᱚᱱᱟ ᱵᱚᱱ ᱟᱸᱜᱚᱪ ᱫᱟᱲᱮᱭᱟᱜ ᱜᱮᱭᱟ? ᱥᱮ ᱪᱮᱫ ᱟᱨᱦᱚᱸ ᱚᱱᱠᱟᱱ ᱥᱚᱞᱚᱢᱮ ᱟᱭᱢᱟ ᱵᱚᱱ ᱧᱮᱞ ᱫᱟᱲᱮᱭᱟᱠᱚᱣᱟ? ᱵᱟᱝ᱾ ᱱᱤᱛᱚᱜ ᱟᱵᱚ ᱢᱤᱫᱴᱮᱱ ᱡᱤᱱᱤᱥ ᱦᱩᱫᱤᱥ ᱡᱟᱹᱨᱩᱲ ᱛᱟᱵᱚᱱᱟ᱾ ᱤᱧ ᱫᱚ ᱯᱩᱨᱟᱹ ᱵᱤᱥᱣᱟᱥ ᱢᱮᱱᱟᱜ ᱛᱤᱧᱟᱹ, ᱱᱚᱣᱟ ᱜᱷᱚᱴᱚᱱᱟ ᱛᱟᱭᱱᱚᱢ ᱨᱮᱫᱚ ᱞᱟᱵᱟ ᱦᱟᱸᱥᱫᱟ ᱟᱜ ᱴᱚᱨᱪᱟᱨ ᱠᱟᱱᱟ᱾ ᱠᱞᱤᱭᱟᱨᱞᱤᱧ ᱨᱚᱲ ᱮᱫᱟ ᱱᱚᱣᱟ ᱫᱚ᱾ ᱢᱮᱱᱠᱷᱟᱱ ᱪᱮᱫ ᱥᱟᱹᱨᱤ ᱠᱟᱱᱟ ᱟᱨ ᱪᱮᱫ ᱤᱭᱟᱹ ᱠᱟᱱᱟ, ᱚᱱᱟ ᱫᱚ ᱯᱩᱞᱤᱥ ᱠᱚ ᱧᱮᱞᱟ᱾ ᱠᱷᱟᱱ ᱟᱵᱚ ᱥᱳᱥᱟᱞ ᱢᱤᱰᱤᱭᱟ ᱨᱮᱱ ᱦᱚᱲ ᱫᱚ ᱪᱮᱫ ᱪᱮᱠᱟ ᱡᱟᱹᱨᱩᱲ ᱛᱟᱵᱚᱱᱟ? ᱱᱚᱝᱠᱟᱱ ᱡᱤᱱᱤᱥ ᱫᱚ ᱟᱨ ᱛᱤᱥ ᱜᱮ ᱵᱟᱵᱚᱱ ᱦᱩᱭ ᱦᱚᱪᱚᱣᱟᱜᱼᱟ᱾ ᱤᱧ ᱨᱮᱱ ᱵᱚᱭᱦᱟ ᱠᱩᱲᱤ ᱠᱟᱱᱟᱭ ᱥᱮ ᱟᱢ ᱨᱮᱱ ᱵᱚᱭᱦᱟ ᱠᱩᱲᱤ ᱥᱮ ᱡᱟᱦᱟᱸᱭ ᱨᱮᱱ ᱵᱚᱭᱦᱟ ᱠᱩᱲᱤ ᱠᱟᱱ ᱜᱮ, ᱢᱮᱱᱠᱷᱟᱱ ᱱᱚᱜᱼᱚ ᱱᱚᱝᱠᱟᱱᱟᱜ ᱡᱟᱦᱟᱸᱭ ᱠᱩᱲᱤ ᱤᱥᱛᱮᱢᱟᱞ ᱠᱟᱛᱮ ᱩᱱᱤ ᱠᱚ ᱵᱟᱹᱜᱤᱭᱮᱭᱟ ᱟᱨ ᱩᱱᱤᱭᱟᱜ ᱫᱩᱠ ᱩᱱᱟᱹᱜ ᱰᱷᱮᱨ ᱟᱨ ᱵᱷᱟᱵᱽᱱᱟ ᱤᱭᱟᱹᱛᱮ ᱩᱱᱤᱭᱟᱜ ᱥᱩᱥᱟᱭᱤᱰᱟ, ᱛᱚᱵᱮ ᱱᱚᱣᱟ ᱫᱚ ᱵᱟᱝ ᱦᱩᱭ ᱦᱚᱪᱚ ᱡᱟᱹᱨᱩᱲᱟ ᱥᱚᱢᱟᱡᱽ ᱨᱮᱫᱚ᱾ ᱧᱮᱞ ᱢᱮ, ᱥᱩᱥᱟᱭᱤᱰ ᱫᱚ ᱟᱡ ᱛᱮᱜᱮ ᱢᱤᱫᱴᱮᱡ ᱵᱟᱹᱲᱤᱡ ᱡᱤᱱᱤᱥ ᱠᱟᱱᱟ, ᱚᱱᱟ ᱫᱚᱵᱚᱱ ᱢᱟᱱᱟᱜ ᱠᱟᱱᱟ᱾ ᱡᱟᱦᱟᱸᱭ ᱠᱩᱲᱤ ᱟᱡ ᱛᱮ ᱥᱮ ᱡᱟᱦᱟᱸᱭ ᱠᱚᱲᱟ ᱟᱡ ᱛᱮᱫᱚ ᱡᱤᱣᱤ ᱵᱟᱝ ᱦᱟᱛᱟᱣ ᱡᱟᱹᱨᱩᱲ ᱠᱟᱱ ᱛᱟᱭᱟ, ᱚᱱᱟ ᱨᱮᱭᱟᱜ ᱚᱫᱷᱤᱠᱟᱨ ᱫᱚ ᱵᱟᱹᱱᱩᱜ ᱛᱟᱭᱟ᱾ ᱢᱮᱱᱠᱷᱟᱱ ᱪᱮᱫ ᱴᱚᱨᱪᱟᱨ ᱦᱚᱲ, ᱪᱮᱫ ᱚᱫᱷᱤᱠᱟᱨ ᱩᱱᱤ ᱢᱮᱱᱟᱜ ᱛᱟᱭᱟ ᱩᱱᱤ ᱦᱚᱲ ᱴᱚᱨᱪᱟᱨ ᱞᱟᱹᱜᱤᱫ? ᱵᱟᱝ᱾ ᱥᱩᱥᱟᱭᱤᱰ ᱫᱚ ᱢᱤᱫᱴᱮᱱ ᱞᱟᱥᱴ ᱰᱤᱥᱤᱡᱚᱱ ᱠᱟᱱᱟ, ᱢᱩᱪᱟᱹᱫ ᱩᱛᱟᱹᱨ ᱰᱤᱥᱤᱡᱚᱱ ᱠᱟᱱᱟ ᱥᱩᱥᱟᱭᱤᱰ ᱫᱚ᱾ ᱚᱱᱟ ᱫᱚ ᱮᱦᱚᱵ ᱨᱮᱭᱟᱜ ᱵᱟᱝ ᱠᱟᱱᱟ᱾ ᱢᱚᱛᱞᱚᱵ ᱡᱚᱛᱚ ᱡᱩᱫᱤ ᱟᱢ ᱫᱩᱠ ᱠᱚᱥᱴᱚ ᱛᱮ ᱟᱢᱟᱜ ᱚᱱᱛᱚᱨ ᱫᱚ ᱯᱮᱨᱮᱡ ᱪᱟᱵᱟᱣ ᱠᱟᱱᱟ, ᱩᱯᱟᱹᱭ ᱜᱮ ᱵᱟᱹᱱᱩᱜ ᱛᱟᱢᱟ, ᱛᱚ ᱩᱱ ᱡᱚᱠᱷᱟᱡ ᱜᱮ ᱟᱢ ᱫᱚᱢ ᱥᱩᱥᱟᱭᱤᱰᱟ᱾ ᱮᱦᱚᱵ ᱰᱤᱥᱤᱡᱚᱱ ᱫᱚ ᱵᱟᱝ ᱠᱟᱱᱟ ᱥᱩᱥᱟᱭᱤᱰ ᱫᱚ᱾ ᱛᱚ ᱚᱱᱟ ᱤᱭᱟᱹᱛᱮ ᱛᱮᱦᱮᱧ ᱫᱮᱞᱟ ᱢᱤᱫ ᱢᱚᱛᱚᱜ ᱟᱵᱚᱱ᱾ ᱤᱧᱟᱹᱜ ᱡᱚᱛᱚ ᱠᱩᱲᱤ ᱴᱷᱮᱡ ᱠᱷᱚᱡ ᱟᱨᱚᱡᱽ ᱱᱚᱣᱟ ᱜᱮ, ᱵᱚᱞᱮ ᱟᱯᱮ ᱡᱩᱫᱤ ᱡᱟᱦᱟᱸ ᱞᱮᱠᱟᱛᱮ ᱞᱟᱦᱟ ᱡᱟᱦᱟᱸ ᱞᱮᱠᱟ ᱜᱮ ᱡᱩᱫᱤ ᱞᱟᱵᱟ ᱥᱮᱫ ᱥᱚᱸᱜᱮ ᱠᱚᱱᱴᱮᱠᱴ ᱢᱮᱱᱟᱜ ᱯᱮᱭᱟ ᱟᱨ ᱞᱟᱵᱟ ᱟᱯᱮ ᱦᱚᱸ ᱚᱱᱠᱟ ᱜᱮ ᱤᱥᱛᱮᱢᱟᱞ ᱠᱟᱛᱮ ᱮ ᱵᱟᱹᱜᱤ ᱟᱠᱟᱫ ᱯᱮᱭᱟ, ᱛᱚ ᱫᱮᱞᱟ ᱢᱤᱫ ᱢᱚᱛᱚᱜ ᱟᱵᱚᱱ᱾ ᱟᱨ ᱱᱚᱜᱼᱚ ᱱᱚᱣᱟ ᱫᱚ ᱢᱤᱫᱴᱮᱱ ᱟᱹᱰᱤ ᱞᱟᱹᱴᱩ ᱚᱱᱭᱟᱭ ᱠᱟᱱᱟ, ᱱᱚᱣᱟ ᱵᱤᱨᱩᱫᱽ ᱵᱚᱱ ᱞᱟᱹᱲᱦᱟᱹᱭᱟ᱾ ᱞᱟᱵᱟ ᱢᱚᱛᱚᱡ ᱫᱚ ᱵᱟᱝ, ᱡᱟᱦᱟᱸᱭ ᱠᱚᱲᱟ ᱜᱮ ᱡᱩᱫᱤ ᱥᱮ ᱡᱟᱦᱟᱸᱭ ᱠᱩᱲᱤ ᱜᱮ ᱚᱱᱠᱟᱭ ᱠᱷᱟᱡ, ᱚᱱᱟ ᱵᱤᱨᱩᱫᱽ ᱛᱮ ᱞᱟᱹᱲᱦᱟᱹᱭ ᱨᱮᱭᱟᱜ ᱫᱚ ᱟᱵᱚ ᱢᱤᱫᱴᱮᱱ ᱥᱚᱢᱟᱡᱽ ᱨᱮᱱ ᱦᱚᱲ ᱞᱮᱠᱟᱛᱮ ᱞᱟᱹᱲᱦᱟᱹᱭ ᱡᱟᱹᱨᱩᱲ ᱛᱟᱵᱚᱱᱟ᱾ ᱫᱮᱞᱟ ᱢᱤᱫ ᱢᱚᱛᱚᱜ ᱟᱵᱚᱱ ᱟᱨ ᱫᱮᱞᱟ ᱱᱚᱣᱟ ᱵᱤᱨᱩᱫᱽ ᱵᱚᱱ ᱞᱟᱹᱲᱦᱟᱹᱭᱟ᱾ ᱟᱨ ᱡᱮᱢᱚᱱ ᱟᱨᱦᱚᱸ ᱚᱱᱠᱟᱱ ᱡᱟᱦᱟᱸᱭ ᱠᱩᱲᱤ ᱥᱟᱶᱛᱮ ᱱᱚᱝᱠᱟ ᱵᱟᱝ ᱦᱩᱭᱩᱜ, ᱟᱨᱦᱚᱸ ᱮᱴᱟᱜ ᱟᱵᱚ ᱥᱮᱫ ᱠᱷᱚᱡ ᱢᱤᱢᱤᱫ ᱦᱚᱲᱟᱜ ᱜᱚᱲᱚ ᱡᱚᱲᱚ ᱛᱮ ᱱᱚᱝᱠᱟᱱᱟᱜ ᱫᱚ ᱵᱟᱵᱚᱱ ᱦᱩᱭ ᱦᱚᱪᱚ ᱫᱟᱲᱮᱭᱟᱜᱼᱟ, ᱱᱚᱝᱠᱟᱱ ᱚᱱᱭᱟᱭ ᱫᱚ᱾ ᱛᱚ ᱚᱱᱟ ᱤᱭᱟᱹᱛᱮ ᱛᱤᱱᱟᱹᱜ ᱦᱩᱭ ᱫᱟᱲᱮᱭᱟᱜᱼᱟ, ᱞᱟᱵᱟ ᱦᱟᱸᱥᱫᱟ ᱟᱱᱯᱷᱚᱞᱳᱭ ᱛᱟᱵᱚᱱ ᱯᱮ᱾ ᱩᱱᱤᱭᱟᱜ ᱵᱷᱤᱰᱤᱭᱳ ᱧᱮᱞ ᱨᱮᱭᱟᱜ ᱡᱟᱹᱨᱩᱲ ᱵᱟᱹᱱᱩᱜᱼᱟ᱾ ᱱᱤᱛᱚᱜ ᱩᱱᱤ ᱫᱚ ᱱᱤᱭᱟᱹ ᱵᱩᱡᱷᱟᱹᱣ ᱦᱚᱪᱚᱭ ᱡᱟᱹᱨᱩᱲᱤᱭᱟ ᱡᱮ ᱵᱚᱞᱮ ᱠᱩᱲᱤ ᱥᱚᱸᱜᱮ ᱫᱚ ᱵᱟᱢ ᱚᱱᱠᱟ ᱫᱟᱲᱮᱭᱟᱜᱼᱟ᱾ ᱟᱨ ᱥᱚᱞᱚᱢᱤᱭᱟᱜ ᱞᱟᱹᱭ ᱞᱮᱠᱟᱛᱮ ᱮᱠᱮᱱ ᱵᱟᱨᱭᱟ ᱠᱩᱲᱤ ᱫᱚ ᱵᱟᱝ, ᱞᱟᱵᱟ ᱫᱚ 100 ᱠᱷᱚᱡ ᱦᱚᱸ ᱡᱟᱹᱥᱛᱤ ᱠᱩᱲᱤ ᱥᱚᱸᱜᱮ ᱚᱱᱠᱟ ᱵᱮᱵᱚᱦᱟᱨ ᱠᱟᱫᱟ, ᱚᱱᱠᱟ ᱥᱚᱢᱵᱚᱱᱫᱷ ᱨᱮ ᱛᱟᱦᱮᱸ ᱠᱟᱱᱟ᱾ ᱛᱚ ᱚᱱᱟ ᱤᱭᱟᱹᱛᱮ ᱱᱤᱭᱟᱹ ᱫᱚ ᱵᱟᱵᱚᱱ ᱧᱮᱞ ᱥᱟᱦᱟᱣᱟ᱾ ᱫᱮᱞᱟ ᱮᱵᱷᱮᱱᱚᱜ ᱛᱟᱵᱚᱱ ᱯᱮ, ᱢᱤᱫ ᱛᱮ ᱱᱚᱣᱟ ᱥᱚᱢᱟᱡᱽ ᱥᱩᱫᱷᱟᱹᱨ ᱞᱟᱹᱜᱤᱫ ᱵᱚᱱ ᱞᱟᱦᱟᱜᱼᱟ᱾ ᱛᱮᱦᱮᱧ ᱫᱚ ᱥᱚᱞᱚᱢᱤ, ᱜᱟᱯᱟ ᱫᱚ ᱚᱠᱚᱭ ᱪᱚ, ᱢᱮᱭᱟᱝ ᱫᱚ ᱚᱠᱚᱭ ᱪᱚ, ᱚᱱᱠᱟ ᱫᱚ ᱵᱟᱝ ᱦᱩᱭᱩᱜᱼᱟ᱾ ᱫᱮᱞᱟ ᱠᱮᱴᱮᱡ ᱢᱚᱱᱮᱛᱮ ᱱᱚᱣᱟ ᱞᱟᱵᱟᱣᱟᱜ ᱛᱤᱱᱟᱹᱜ ᱪᱮᱱᱮᱞ ᱢᱮᱱᱟᱜᱼᱟ, ᱚᱱᱟ ᱵᱚᱱ ᱵᱚᱭᱠᱚᱴᱟ᱾ ᱢᱟ ᱱᱤᱭᱟᱹ ᱨᱚᱲ ᱠᱟᱛᱮ ᱜᱮ ᱡᱚᱛᱚ ᱠᱚ ᱡᱚᱦᱟᱨ, ᱟᱭᱢᱟ ᱥᱟᱨᱦᱟᱣ᱾